ᱛᱮᱦᱮᱧ ᱵᱚ ᱦᱮᱡ ᱥᱮᱴᱮᱨ ᱠᱟᱱᱟ ᱱᱚᱣᱟ ᱠᱷᱟᱥᱚ ᱜᱩᱞᱤᱠᱟᱱᱰ, ᱟᱨ ᱱᱚᱰᱮ ᱟᱹᱰᱤ ᱥᱟᱞ ᱠᱷᱚᱱ ᱠᱚ ᱢᱟᱱᱟᱣ ᱟᱹᱜᱩ ᱠᱟᱜ ᱱᱚᱣᱟ ᱯᱨᱳᱜᱨᱟᱢ᱾ ᱟᱨ ᱱᱚᱰᱮ ᱫᱚ ᱥᱮᱫᱟᱭ ᱟᱵᱚᱨᱮᱱ ᱦᱟᱯᱲᱟᱢ ᱠᱚᱜᱮ ᱛᱟᱦᱮᱱ ᱠᱚ ᱵᱚᱸᱜᱟ ᱛᱟᱞᱟ ᱞᱮᱱᱟ ᱛᱟᱦᱮᱱ᱾ ᱟᱨ ᱧᱮᱞ ᱫᱟᱲᱮᱭᱟᱜ ᱠᱟᱱᱟ ᱯᱮ, ᱟᱹᱰᱤ ᱡᱳᱨ ᱵᱷᱤᱲ ᱠᱚ ᱢᱮᱱᱟᱜᱼᱟ᱾ ᱟᱨ ᱱᱤᱛᱚᱜ ᱫᱚ ᱟᱞᱮ ᱱᱟᱦᱟᱜ ᱵᱷᱤᱛᱤᱨ ᱨᱮ ᱢᱮᱱᱟᱜ ᱞᱮᱭᱟ᱾ ᱟᱨᱦᱚᱸ ᱧᱮᱞ ᱫᱟᱲᱮᱭᱟᱜ ᱠᱟᱱᱟ ᱯᱮ᱾ ᱟᱨ ᱟᱨᱦᱚᱸ ᱱᱟᱯᱮ ᱧᱮᱞ ᱫᱟᱲᱮᱭᱟᱜᱼᱟ ᱛᱟᱵᱚ ᱤᱭᱟᱹ ᱥᱤᱱ ᱠᱚ᱾ ᱟᱹᱰᱤ ᱡᱳᱨ ᱵᱷᱤᱲ ᱟᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱛᱮ ᱫᱚ ᱱᱟᱜ ᱵᱚᱸᱜᱟ ᱵᱩᱨᱩ ᱪᱟᱹᱞᱩ ᱟᱠᱟᱱᱟ᱾ ᱱᱚᱛᱮ ᱵᱚᱸᱜᱟᱭᱮᱫᱼᱟ ᱠᱚ ᱱᱚᱛᱮ ᱫᱚ ᱱᱟᱜ᱾ ᱥᱯᱮᱥᱟᱞ ᱯᱷᱳᱴᱳ ᱥᱩᱴ ᱦᱚᱸᱠᱚ ᱵᱮᱱᱟᱣ ᱟᱠᱟᱫ ᱜᱮᱭᱟ᱾ ᱯᱷᱳᱴᱳ ᱥᱩᱴ ᱠᱚ ᱯᱩᱨᱟᱹ ᱪᱟᱞᱛᱤ ᱠᱟᱱᱟ, ᱱᱚᱛᱮ ᱯᱮ ᱧᱮᱞ ᱫᱟᱲᱮᱭᱟᱠᱚᱣᱟ᱾ ᱪᱮᱫ ᱛᱟᱦᱮᱱᱟ ᱤᱭᱟᱹ, ᱵᱟᱲᱟᱭ ᱵᱤᱱ? ᱤᱭᱟᱹ, ᱠᱩᱲᱤ ᱯᱩᱨᱟᱹ ᱯᱷᱳᱴᱳ ᱥᱩᱴ ᱪᱟᱞᱛᱤ ᱠᱟᱱᱟ ᱱᱚᱰᱮ᱾ ᱯᱷᱳᱴᱳ ᱥᱩᱴ ᱵᱮᱱᱟᱜ ᱠᱟᱱᱟ, ᱯᱩᱨᱟᱹ ᱠᱚ ᱯᱷᱳᱴᱳ ᱵᱟᱲᱟᱜ ᱠᱟᱱᱟ ᱜᱟᱛᱮ ᱠᱚᱦᱚᱸ᱾ ᱯᱷᱳᱴᱳ ᱠᱚ ᱞᱟᱹᱭ ᱪᱮ ᱵᱟᱝ ᱜᱮ? ᱱᱚᱣᱟ ᱫᱚ ᱟᱦᱟᱨ ᱠᱟᱱᱟ ᱜᱚᱢᱠᱮ, ᱱᱚᱣᱟ ᱫᱚ᱾ ᱱᱚᱰᱮ ᱟᱹᱰᱤ ᱥᱟᱸᱜᱮ ᱱᱚᱰᱮ ᱟᱦᱟᱨ᱾ ᱚᱱᱟ ᱟᱦᱟᱨ ᱨᱮᱜᱮ ᱩᱢ ᱵᱟᱲᱟᱜ ᱟᱠᱚ ᱛᱟᱦᱮᱸᱫ᱾ ᱱᱚᱣᱟ ᱟᱦᱟᱨ ᱠᱟᱱᱟ, ᱟᱦᱟᱨ᱾ ᱱᱚᱰᱮ ᱯᱮ ᱦᱮᱡ ᱫᱟᱲᱮᱭᱟᱜᱼᱟ᱾ ᱦᱟᱸᱰᱮ ᱱᱟᱰᱮ ᱵᱟᱦᱨᱮ ᱨᱮ ᱢᱮᱱᱟᱜᱼᱟ᱾ ᱟᱵᱚᱣᱟᱜ ᱠᱤᱥᱢᱚᱛ ᱨᱮ ᱠᱩᱲᱤ ᱠᱚᱫᱚ ᱵᱟᱹᱱᱩᱜ ᱠᱚᱣᱟ᱾ अंदर समावेश करेंगे और कतारबंद होती हुई आप समाधि स्थल से आप बाहर आएंगे। मुख्य द्वार के सामने अत्याधिक भीड़ हो रही है। ᱱᱚᱣᱟ ᱪᱟᱯᱚᱞ ᱯᱷᱮᱠᱴᱨᱤ ᱠᱟᱱᱟ᱾ ᱱᱚᱰᱮ ᱫᱚ ᱡᱟᱦᱟᱸᱭ ᱠᱚ ᱵᱷᱤᱛᱤᱨ ᱠᱚ ᱵᱚᱞᱚᱱᱟ, ᱱᱚᱰᱮ ᱪᱟᱯᱚᱞ ᱠᱚ ᱛᱩᱫ ᱠᱟᱛᱮ ᱠᱚ ᱵᱚᱞᱚᱱᱟ᱾ ᱟᱨ ᱢᱟᱹᱞᱤᱠ, ᱩᱱᱤ ᱨᱮᱱ ᱢᱟᱹᱞᱤᱠ ᱫᱚ ᱱᱚᱜᱼᱚᱭ᱾ भैया, कितना के ले रहे चप्पल रखने के लिए? हाँ, 5 रुपये। ᱱᱚᱣᱟ ᱢᱚᱞ ᱦᱮᱡ ᱟᱠᱟᱱᱟ᱾ ᱦᱳᱭ, ᱱᱤᱭᱟᱹ ᱥᱟᱹᱲᱤ ᱪᱚ ᱱᱚᱝᱠᱟ ᱪᱚᱞᱛᱤ ᱠᱟᱱᱟ, 50% ᱠᱚᱢ᱾ 50% ᱯᱷᱤᱨ ᱟᱫᱷᱟ ᱫᱟᱢ ᱛᱮ᱾ ᱵᱟᱝ, 50% ᱛᱚ᱾ ᱟᱹᱰᱤ ᱠᱟᱡᱟᱠ ᱧᱮᱞᱚᱜ ᱠᱟᱱᱟ ᱥᱮ ᱱᱚᱛᱮ ᱥᱮᱞᱯᱷᱤ ᱨᱟᱠᱟᱵ ᱠᱚ᱾